ᱡᱚᱦᱟᱨ ᱢᱟᱨᱟᱝ ᱵᱩᱨᱩ ᱦᱤᱨᱞᱟᱹ᱾ ᱛᱮᱦᱮᱧ ᱦᱚᱸ ᱢᱤᱫᱴᱟᱝ ᱟᱹᱰᱤ ᱫᱟᱢᱟᱱᱟᱜ ᱵᱷᱤᱰᱤᱭᱳ ᱟᱛᱮᱧ ᱦᱮᱡ ᱟᱠᱟᱱ ᱛᱟᱵᱚᱱᱟ᱾ ᱟᱥᱚᱜ ᱠᱟᱹᱱᱟᱹᱧ ᱡᱚᱛᱚ ᱠᱚ ᱱᱟᱯᱟᱭ ᱜᱮ ᱢᱮᱱᱟᱜ ᱯᱮᱭᱟ᱾ ᱟᱨ ᱟᱹᱰᱤ ᱫᱤᱱ ᱞᱟᱦᱟ ᱠᱷᱚᱱ ᱥᱳᱥᱟᱞ ᱢᱤᱰᱤᱭᱟ ᱨᱤᱧ ᱧᱮᱞ ᱟᱹᱜᱩᱭᱮᱫᱟ, ᱟᱵᱚ ᱟᱭᱢᱟ ᱥᱟᱸᱜᱮ ᱥᱟᱱᱛᱟᱲ ᱦᱚᱲ ᱦᱚᱯᱚᱱ ᱠᱚ, ᱜᱚᱴᱟ ᱫᱷᱟᱹᱨᱛᱤ ᱨᱮᱱ ᱥᱟᱱᱛᱟᱲ ᱦᱚᱲ ᱦᱚᱯᱚᱱ ᱥᱮ ᱜᱚᱴᱟ ᱵᱷᱟᱨᱚᱛ ᱫᱤᱥᱚᱢ ᱨᱮᱱ ᱦᱚᱲ ᱦᱚᱯᱚᱱ ᱠᱚ ᱪᱮᱠᱟᱛᱮ ᱢᱤᱫ ᱯᱟᱹᱨᱥᱤ ᱢᱤᱫ ᱪᱤᱠᱤ ᱛᱟᱞᱟ ᱛᱮᱵᱚᱱ ᱡᱩᱢᱤᱫᱚᱜᱼᱟ, ᱪᱤᱠᱟᱹ ᱠᱟᱛᱮ ᱥᱟᱱᱛᱟᱲᱤ ᱯᱟᱹᱨᱥᱤ ᱟᱨ ᱥᱟᱶᱦᱮᱫ ᱨᱮ ᱢᱤᱫᱴᱟᱝ ᱪᱤᱠᱤ ᱥᱩᱢᱩᱝ ᱵᱚᱱ ᱵᱮᱵᱷᱟᱨᱟ, ᱚᱱᱟ ᱫᱚ ᱚᱞ ᱪᱤᱠᱤ᱾ ᱡᱚᱠᱷᱚᱱ ᱜᱮ ᱱᱚᱣᱟ ᱠᱟᱛᱷᱟ ᱵᱚᱱ ᱞᱟᱹᱭ ᱮᱫᱟ, ᱡᱩᱢᱤᱫ ᱨᱮᱱᱟᱜ ᱠᱟᱛᱷᱟ ᱵᱚᱱ ᱞᱟᱹᱭ ᱮᱫᱟ, ᱩᱱ ᱚᱠᱛᱮ ᱜᱮ ᱠᱤᱪᱷᱩ ᱠᱤᱪᱷᱩ ᱦᱚᱲ, ᱠᱤᱪᱷᱩ ᱠᱤᱪᱷᱩ ᱥᱯᱮᱥᱤᱯᱷᱤᱠ ᱴᱚᱴᱷᱟ ᱨᱮᱱ ᱟᱵᱚᱨᱮᱱ ᱦᱚᱲ ᱠᱚᱜᱮ ᱱᱚᱣᱟ ᱠᱚ ᱵᱤᱨᱩᱫ ᱮᱫᱟ, ᱵᱟᱝ ᱠᱚ ᱠᱩᱥᱤᱭᱟᱜ ᱠᱟᱱᱟ᱾ ᱟᱹᱰᱤ ᱞᱮᱠᱟᱱᱟᱜ ᱞᱚᱡᱤᱠ ᱠᱚ ᱩᱫᱩᱜ ᱥᱚᱫᱚᱨ ᱮᱫᱟ᱾ ᱢᱮᱱᱠᱷᱟᱱ ᱱᱚᱣᱟ ᱨᱮᱱᱟᱜ ᱡᱮ ᱟᱹᱰᱤ ᱢᱟᱨᱟᱝ ᱵᱨᱤᱦᱚᱛ ᱩᱫᱽᱫᱮᱥᱥᱚ ᱢᱮᱱᱟᱜᱼᱟ, ᱚᱱᱟ ᱫᱚ ᱵᱟᱝ ᱠᱚ ᱫᱤᱥᱟᱹ ᱧᱟᱢ ᱮᱫᱟ᱾ ᱟᱨ ᱢᱤᱫᱴᱟᱝ ᱡᱤᱱᱤᱥᱤᱧ ᱧᱮᱞ ᱠᱮᱫᱟ, ᱡᱚᱠᱷᱚᱱ ᱜᱮ ᱥᱟᱱᱛᱟᱲᱤ ᱯᱟᱹᱨᱥᱤ ᱞᱟᱹᱜᱤᱫ, ᱥᱟᱶᱦᱮᱫ ᱞᱟᱹᱜᱤᱫ ᱚᱞᱪᱤᱠᱤ ᱵᱚᱱ ᱵᱮᱵᱷᱟᱨᱟ, ᱩᱱ ᱚᱠᱛᱮ ᱜᱮ ᱩᱱᱠᱩ ᱫᱚ ᱱᱚᱣᱟ ᱠᱚ ᱵᱤᱨᱩᱫ ᱟᱠᱟᱫᱟ᱾ ᱟᱨ ᱱᱚᱣᱟ ᱵᱤᱨᱩᱫ ᱚᱠᱛᱮ ᱩᱱᱠᱩ ᱠᱚ ᱞᱟᱹᱭ ᱮᱫᱟ ᱡᱮ ᱥᱟᱱᱛᱟᱲᱤ ᱨᱚᱲ ᱞᱟᱹᱜᱤᱫ ᱥᱮ ᱯᱟᱹᱨᱥᱤ ᱞᱟᱹᱜᱤᱫ ᱚᱞᱪᱤᱠᱤ ᱫᱚ ᱮᱯᱨᱳᱯᱨᱤᱭᱮᱴ ᱵᱟᱝ ᱠᱟᱱᱟ᱾ ᱢᱮᱱ ᱫᱟᱠᱚ ᱚᱞᱪᱤᱠᱤ ᱛᱮ ᱥᱟᱱᱛᱟᱲᱤ ᱟᱹᱲᱟᱹ ᱥᱮ ᱥᱟᱱᱛᱟᱲᱤ ᱨᱚᱲ ᱢᱚᱡᱽ ᱛᱮ ᱯᱩᱥᱴᱟᱹᱣ ᱥᱟᱺᱦᱤᱡ ᱵᱟᱝ ᱚᱞᱚᱜ ᱛᱟᱦᱮᱱᱟ᱾ ᱟᱨ ᱩᱱᱠᱩ ᱡᱟᱦᱟᱸᱭ ᱚᱞᱪᱤᱠᱤ ᱵᱟᱠᱚ ᱠᱩᱥᱤᱭᱟᱜ ᱠᱟᱱᱟ, ᱢᱮᱱᱫᱚ ᱚᱞᱪᱤᱠᱤ ᱵᱤᱨᱳᱫᱷᱤ, ᱩᱱᱠᱩ ᱱᱚᱜᱼᱚ ᱱᱚᱣᱟ ᱠᱟᱛᱷᱟ ᱢᱮᱢᱮᱱ ᱛᱩᱞᱩᱡ ᱠᱤᱪᱷᱩ ᱞᱮᱠᱷᱟ ᱥᱩᱢᱩᱝ ᱟᱹᱲᱟᱹ ᱨᱮᱱᱟᱜ ᱩᱫᱟᱦᱚᱨᱚᱱ ᱠᱚ ᱞᱟᱹᱭᱫᱟ᱾ ᱡᱮᱞᱮᱠᱟ ᱩᱱᱠᱩ ᱠᱚ ᱞᱟᱹᱭᱫᱟ, ᱫᱟᱜ, ᱢᱮᱫ, ᱨᱟᱜ, ᱱᱚᱣᱟ ᱠᱚᱫᱚ ᱚᱞᱪᱤᱠᱤ ᱛᱮ ᱵᱟᱝ ᱚᱞᱚᱜ ᱛᱟᱦᱮᱱᱟ᱾ ᱩᱱᱠᱩ ᱫᱚᱠᱚ ᱞᱟᱹᱭᱫᱟ ᱵᱟᱝᱢᱟ ᱚᱞᱪᱤᱠᱤ ᱡᱟᱦᱟᱸᱭ ᱠᱚ ᱠᱩᱥᱤᱭᱟᱜᱼᱟ, ᱩᱱᱠᱩ ᱫᱚ ᱫᱟᱜ ᱫᱚ ᱫᱟᱜᱽ ᱠᱚ ᱚᱞ ᱮᱫᱟ, ᱢᱮᱫ ᱫᱚ ᱢᱮᱫ ᱠᱚ ᱚᱞ ᱮᱫᱟ, ᱞᱟᱡ ᱫᱚ ᱞᱟᱡᱽ ᱠᱚ ᱚᱞ ᱮᱫᱟ, ᱜᱚᱡ ᱫᱚ ᱜᱚᱡᱽ ᱠᱚ ᱚᱞ ᱮᱫᱟ, ᱞᱟᱫ ᱫᱚ ᱞᱟᱫ ᱠᱚ ᱚᱞ ᱮᱫᱟ᱾ ᱱᱩᱠᱩ ᱠᱚ ᱱᱚᱝᱠᱟ ᱠᱚ ᱢᱮᱱᱫᱟ᱾ ᱟᱥᱚᱞ ᱠᱟᱛᱷᱟ ᱩᱱᱠᱩ ᱫᱚ ᱢᱮᱢᱮᱱ ᱥᱟᱱᱟᱭᱮᱫ ᱠᱚᱣᱟ ᱡᱮ ᱱᱚᱜᱼᱚ ᱱᱚᱣᱟ ᱟᱹᱲᱟᱹ ᱠᱚᱫᱚ ᱚᱞᱪᱤᱠᱤ ᱛᱮ ᱯᱩᱥᱴᱟᱹᱣ ᱥᱟᱺᱦᱤᱡ ᱵᱟᱝ ᱚᱞᱚᱜ ᱛᱟᱦᱮᱱᱟ᱾ ᱩᱱᱠᱩᱣᱟᱜ ᱢᱮᱢᱮᱱ ᱛᱮᱭᱟᱜ ᱫᱚ ᱱᱚᱜᱼᱚ ᱱᱚᱣᱟ ᱠᱟᱱᱟ᱾ ᱟᱨ ᱱᱚᱜᱼᱚ ᱱᱚᱣᱟ ᱟᱹᱲᱟᱹ ᱠᱚ ᱮᱠᱡᱟᱢᱯᱮᱞ ᱞᱮᱠᱟ ᱠᱟᱛᱮ ᱢᱮᱱ ᱥᱚᱫᱚᱨ ᱛᱟᱞᱟᱛᱮ ᱚᱞᱪᱤᱠᱤ ᱡᱮ ᱵᱟᱝ ᱱᱟᱯᱟᱭᱟ, ᱱᱚᱣᱟ ᱠᱚ ᱞᱟᱹᱭ ᱞᱟᱹᱜᱤᱫᱚᱜ ᱠᱟᱱᱟ᱾ ᱢᱮᱱᱠᱷᱟᱱ ᱤᱧᱤᱧ ᱢᱮᱢᱮᱱ ᱠᱟᱱᱟ ᱡᱮ ᱩᱱᱠᱩ ᱡᱟᱦᱟᱸ ᱠᱚ ᱞᱟᱹᱭ ᱞᱟᱹᱜᱤᱫᱚᱜ ᱠᱟᱱᱟ ᱡᱮ ᱚᱞᱪᱤᱠᱤ ᱛᱮ ᱫᱟᱜ ᱵᱟᱝ ᱚᱞᱚᱜᱼᱟ, ᱢᱮᱫ ᱵᱟᱝ ᱚᱞᱚᱜᱼᱟ, ᱞᱟᱡ ᱵᱟᱝ ᱚᱞᱚᱜᱼᱟ, ᱜᱚᱡ ᱵᱟᱝ ᱚᱞᱚᱜᱼᱟ, ᱦᱮᱡ ᱵᱟᱝ ᱚᱞᱚᱜᱼᱟ, ᱤᱧ ᱢᱮᱱᱫᱟᱹᱧ ᱡᱟᱦᱟᱸ ᱚᱞᱚᱜ ᱠᱟᱱᱟ ᱚᱱᱟ ᱫᱚ ᱡᱚᱛᱷᱟᱛ ᱜᱮ ᱚᱞᱚᱜ ᱠᱟᱱᱟ᱾ ᱚᱱᱟ ᱥᱩᱢᱩᱝ ᱫᱚ ᱵᱟᱝ, ᱡᱚᱛᱷᱟᱛ ᱥᱩᱢᱩᱝ ᱫᱚ ᱵᱟᱝ, ᱟᱨᱦᱚᱸ ᱟᱹᱰᱤ ᱱᱟᱯᱟᱭ ᱢᱤᱫᱴᱟᱝ ᱞᱚᱡᱤᱠ ᱦᱚᱸ ᱢᱮᱱᱟᱜᱼᱟ ᱱᱚᱣᱟ ᱪᱷᱟᱰᱟ ᱦᱚᱸ᱾ ᱪᱚᱞᱚ ᱚᱱᱟ ᱵᱚᱱ ᱞᱟᱹᱭ ᱞᱮᱜᱮ᱾ ᱟᱨ ᱩᱱᱠᱩ ᱡᱟᱦᱟᱸᱭ ᱚᱞᱪᱤᱠᱤ ᱵᱤᱨᱳᱫᱷᱤ ᱥᱮ ᱚᱞᱪᱤᱠᱤ ᱵᱟᱝ ᱠᱚ ᱠᱩᱥᱤᱭᱟᱜ ᱠᱟᱱᱟ, ᱩᱱᱠᱩ ᱱᱚᱣᱟ ᱨᱮᱱᱟᱜ ᱛᱮᱞᱟ ᱵᱚᱱ ᱮᱢᱟ ᱠᱚᱣᱟ᱾ ᱢᱟ ᱮᱱᱠᱷᱟᱱ ᱟᱯᱮ ᱟᱸᱡᱚᱢ ᱯᱮ ᱡᱚᱛᱚ ᱦᱚᱲ ᱠᱚ᱾ ᱱᱚᱜᱼᱚ ᱱᱚᱣᱟ ᱠᱟᱛᱷᱟ ᱠᱟᱱᱟ᱾ ᱪᱚᱞᱚ ᱮᱱᱠᱷᱟᱱ ᱚᱱᱟ ᱠᱚᱵᱚᱱ ᱧᱮᱞ ᱞᱮᱜᱮ, ᱚᱠᱟᱴᱷᱮᱡ ᱚᱠᱟ ᱞᱮᱠᱟ ᱠᱟᱛᱷᱟ ᱠᱟᱱᱟ ᱮᱱᱛᱮ᱾ ᱧᱮᱞ ᱞᱮᱜᱮ ᱯᱩᱭᱞᱟᱹ ᱨᱮᱜᱮ ᱨᱳᱢᱟᱱ ᱥᱠᱨᱤᱯᱴ ᱨᱮᱱᱟᱜ ᱯᱷᱚᱱᱮᱴᱤᱠᱮᱞ ᱥᱟᱣᱩᱱᱰ ᱥᱮ ᱯᱷᱚᱱᱮᱴᱤᱠᱥ ᱞᱮᱠᱟᱛᱮ ᱚᱠᱟ ᱞᱮᱠᱟ ᱠᱚ ᱥᱚᱫᱚᱨ ᱛᱟᱦᱮᱱᱟ, ᱱᱚᱜᱼᱚᱭ ᱧᱮᱞ ᱵᱚᱱ᱾ ᱱᱚᱜᱼᱚᱭ ᱱᱚᱜᱼᱚ ᱱᱟ ᱯᱷᱚᱱᱮᱴᱤᱠᱥ ᱞᱮᱠᱟ ᱠᱟᱛᱮ ᱱᱚᱜᱼᱚ ᱱᱟ ᱥᱟᱣᱩᱱᱰ ᱚᱠᱟ ᱞᱮᱠᱟ ᱦᱩᱭᱩᱜᱼᱟ, ᱚᱱᱟ ᱫᱚ ᱱᱚᱜᱼᱚ ᱱᱚᱝᱠᱟ ᱠᱟᱛᱮ ᱠᱚ ᱥᱤᱢᱵᱚᱞᱟᱭᱤᱡᱽ ᱛᱟᱦᱮᱱᱟ᱾ ᱱᱚᱜᱼᱚᱭ ᱧᱮᱞ ᱛᱟᱵᱚᱱ ᱯᱮ᱾ ᱟᱨ ᱥᱟᱹᱨᱤ ᱠᱟᱛᱷᱟ ᱱᱚᱣᱟ ᱠᱟᱱᱟ ᱡᱮ ᱱᱚᱜᱼᱚ ᱱᱚᱣᱟ ᱥᱟᱣᱩᱱᱰ ᱫᱚ ᱟᱵᱚ ᱵᱟᱵᱚᱱ ᱯᱨᱚᱱᱟᱣᱩᱱᱥ ᱫᱟᱲᱮᱭᱟᱜ ᱛᱟᱦᱮᱱᱟ, ᱵᱟᱵᱚᱱ ᱟᱴᱟᱨ ᱫᱟᱲᱮᱭᱟᱜ ᱛᱟᱦᱮᱱᱟ᱾ ᱟᱥᱚᱞᱮ we can't utter, pronounce them. ᱱᱚᱜᱼᱚ ᱱᱚᱣᱟ ᱢᱚᱡᱽ ᱛᱮ ᱵᱟᱵᱚᱱ ᱟᱴᱟᱨ ᱫᱟᱲᱮᱭᱟᱜᱼᱟ, ᱵᱟᱵᱚᱱ ᱩᱪᱪᱟᱨᱚᱱ ᱫᱟᱲᱮᱭᱟᱜᱼᱟ, ᱯᱨᱚᱱᱟᱣᱩᱱᱥ ᱢᱩᱥᱠᱤᱞ ᱜᱮᱭᱟ᱾ ᱱᱚᱜᱼᱚᱭ ᱚᱱᱠᱟᱜᱮ ᱱᱚᱜᱼᱚᱭ ᱚᱞᱪᱤᱠᱤ ᱨᱮᱱᱟᱜ ᱱᱚᱣᱟ ᱯᱷᱚᱱᱮᱴᱤᱠᱥ ᱥᱟᱣᱩᱱᱰ ᱱᱚᱜᱼᱚ ᱱᱚᱝᱠᱟ᱾ ᱟᱨ ᱫᱮᱵᱽᱱᱟᱜᱚᱨᱤ ᱠᱷᱟᱱ ᱱᱚᱜᱼᱚᱭ ᱦᱚᱥᱚᱱᱛ ᱠᱚ ᱮᱢᱟᱜ ᱛᱟᱦᱮᱱᱟ ᱯᱷᱚᱱᱮᱴᱤᱠᱥ ᱞᱮᱠᱟ ᱠᱟᱛᱮ, ᱵᱟᱝᱞᱟ ᱚᱱᱠᱟᱜᱮ᱾ ᱱᱚᱜᱼᱚ ᱱᱚᱣᱟ ᱠᱚᱨᱮᱱᱟᱜ ᱮᱠᱪᱩᱭᱮᱞᱤ ᱱᱚᱜᱼᱚ ᱱᱚᱣᱟ ᱠᱚᱨᱮᱱᱟᱜ ᱟᱲᱟᱝ ᱫᱚ ᱟᱹᱰᱤ ᱢᱩᱥᱠᱤᱞ ᱜᱮᱭᱟ, ᱵᱟᱵᱚᱱ ᱟᱲᱟᱝ ᱫᱟᱲᱮᱭᱟᱜᱼᱟ᱾ ᱮᱱᱨᱮᱦᱚᱸ ᱫᱟᱲᱮᱭᱟᱜ ᱵᱟᱝ ᱫᱟᱲᱮᱭᱟᱜ ᱤᱧ ᱠᱩᱨᱩᱢᱩᱴᱩ᱾ ᱱᱚᱣᱟ ᱫᱚ ᱵ, ᱵ, ᱱᱚᱣᱟ ᱫᱚ ᱠ, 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 ᱪ, ᱴ, ᱠ᱾ Actually, we can't pronounce them properly, easily. ᱱᱚᱜᱼᱚ ᱱᱚᱣᱟ, ᱮᱠᱪᱩᱭᱮᱞᱤ ᱱᱚᱜᱼᱚ ᱱᱚᱣᱟ ᱵᱟᱵᱚᱱ ᱯᱨᱚᱱᱟᱣᱩᱱᱥ ᱫᱟᱲᱮᱭᱟᱜ ᱛᱟᱦᱮᱸᱫ᱾ ᱟᱨ ᱢᱤᱫᱴᱮᱱ ᱠᱟᱛᱷᱟ ᱧᱮᱞ ᱯᱮ, ᱱᱚᱜᱼᱚ ᱱᱚᱣᱟ ᱡᱮ ᱵᱟᱨᱭᱟ ᱞᱟᱭᱤᱱ ᱢᱮᱱᱟᱜᱼᱟ, ᱱᱚᱣᱟ ᱫᱚ ᱦᱩᱭᱩᱜ ᱠᱟᱱᱟ ᱱᱚᱰᱮ ᱵᱷᱟᱣᱮᱞ ᱥᱟᱣᱩᱱᱰ ᱵᱟᱹᱱᱩᱜᱼᱟ᱾ ᱱᱚᱣᱟ ᱱᱚᱰᱮ, ᱱᱚᱣᱟ ᱱᱟᱠᱷᱟ ᱵᱷᱟᱣᱮᱞ ᱥᱟᱣᱩᱱᱰ ᱵᱟᱹᱱᱩᱜᱼᱟ, ᱱᱚᱣᱟ ᱱᱟᱠᱷᱟ ᱵᱷᱟᱣᱮᱞ ᱥᱟᱣᱩᱱᱰ ᱵᱟᱹᱱᱩᱜᱼᱟ᱾ ᱢᱟᱱᱮ ᱮᱠᱥᱮᱯᱴ ᱵᱷᱟᱣᱮᱞ ᱥᱟᱣᱩᱱᱰ ᱟᱛᱮ ᱱᱚᱣᱟ ᱨᱮᱱᱟᱜ ᱯᱨᱚᱱᱟᱣᱩᱱᱥ ᱦᱩᱭᱩᱜᱼᱟ᱾ ᱱᱚᱜᱼᱚᱭ᱾ ᱟᱫᱚ ᱚᱞᱪᱤᱠᱤ ᱵᱟᱝ ᱠᱩᱥᱤᱭᱟᱱ ᱦᱚᱲ ᱠᱚ ᱞᱟᱹᱭᱫᱟ ᱡᱮ ᱠ, ᱪ, ᱛ, ᱯ, ᱜ, ᱱᱚᱣᱟ ᱠᱚᱫᱚ ᱪᱮᱠ ᱥᱟᱣᱩᱱᱰ ᱠᱟᱱᱟ, ᱱᱚᱣᱟ ᱠᱚᱜᱮ ᱵᱮᱵᱚᱦᱟᱨ ᱞᱟᱹᱠᱛᱤ ᱠᱟᱱᱟ᱾ ᱟᱨ ᱡᱟᱦᱟᱸ ᱟᱹᱲᱟᱹ ᱠᱚ ᱞᱟᱹᱭᱫᱟ, ᱴᱷᱤᱠ ᱜᱮᱭᱟ, ᱨᱳᱢᱟᱱ ᱥᱠᱨᱤᱯᱴ ᱛᱟᱞᱟᱛᱮ ᱧᱮᱞ ᱞᱮᱜᱮ ᱵᱚᱱ᱾ ᱱᱚᱜᱼᱚᱭ ᱠ, ᱱᱚᱜᱼᱚ ᱥᱟᱣᱩᱱᱰ ᱟᱛᱮ, ᱪᱮᱠ ᱟᱨ ᱵᱷᱚᱭᱮᱥᱞᱮᱥ ᱥᱟᱣᱩᱱᱰ ᱟᱛᱮ᱾ ᱱᱚᱣᱟ ᱧᱮᱞ ᱯᱮ, ᱫᱟᱜ, ᱨᱟᱜ, ᱢᱟᱜ, ᱦᱮᱸ ᱥᱮ? ᱟᱨ ᱡᱩᱫᱤ ᱱᱚᱣᱟ ᱜᱮᱵᱚᱱ ᱢᱮᱱᱟ, ᱮ ᱪᱟᱸᱫᱚ ᱢᱟ ᱫᱟᱜᱽ ᱢᱮ, ᱵᱟᱝ ᱚᱞᱚᱜ ᱠᱟᱱᱟ᱾ ᱮ ᱢᱟᱹᱭ ᱢᱟ ᱥᱮ ᱨᱟᱜᱽ ᱢᱮ, ᱨᱟᱜ ᱠᱷᱚᱱ ᱨᱟᱜᱽ ᱢᱮ, ᱵᱟᱝ ᱜᱟᱱᱚᱜ ᱠᱟᱱᱟ᱾ ᱮ ᱵᱟᱹᱵᱩ ᱢᱟᱥᱮ ᱢᱟᱜ ᱫᱚ, ᱢᱟᱜᱽ ᱢᱮᱥᱮ, ᱵᱟᱝ ᱜᱟᱱᱚᱜ ᱠᱟᱱᱟ᱾ ᱚᱱᱮ ᱡᱮ ᱨᱟᱜᱽ ᱢᱮ, ᱫᱟᱜᱽ ᱢᱮ, ᱱᱚᱣᱟ ᱞᱟᱹᱜᱤᱫ ᱫᱚ ᱮᱴᱟᱜ ᱥᱟᱣᱩᱱᱰ ᱱᱚᱰᱮ ᱵᱮᱵᱚᱦᱟᱨ ᱞᱟᱜᱟᱣ ᱵᱚᱱᱟ᱾ ᱟᱨ ᱚᱱᱟ ᱠᱚ ᱞᱮᱴᱟᱨ ᱨᱮᱱᱟᱜ ᱵᱷᱚᱭᱮᱥ ᱠᱷᱟᱱ ᱫᱚ, ᱱᱚᱜᱼᱚᱭ ᱵᱷᱚᱭᱮᱥ ᱠᱷᱟᱱ ᱫᱚ ᱱᱚᱜᱼᱚᱭ ᱵᱷᱟᱣᱮᱞ ᱥᱟᱣᱩᱱᱰ ᱮᱢ ᱦᱩᱭᱩᱜ ᱠᱟᱱᱟ᱾ ᱫᱟᱠᱟ, ᱠᱩᱞ, ᱠᱩᱰᱤ, ᱱᱚᱜᱼᱚᱭ ᱵᱷᱟᱣᱮᱞ ᱥᱟᱣᱩᱱᱰ ᱵᱟᱝ ᱮᱢ ᱞᱮᱠᱷᱟᱱ ᱱᱚᱣᱟ ᱵᱷᱚᱭᱮᱥᱰ ᱥᱟᱣᱩᱱᱰ ᱵᱟᱝ ᱦᱤᱡᱩᱜᱼᱟ᱾ ᱱᱚᱜᱼᱚᱭ ᱱᱚᱜᱼᱚ ᱱᱚᱝᱠᱟ ᱠᱟᱛᱮ ᱧᱮᱞ ᱛᱟᱵᱚᱱ ᱯᱮ᱾ ᱱᱚᱜᱼᱚᱭ ᱯᱷᱚᱱᱮᱴᱤᱠᱮᱞ ᱥᱟᱣᱩᱱᱰ ᱥᱟᱶ ᱱᱚᱣᱟ ᱵᱷᱟᱣᱮᱞ ᱥᱟᱣᱩᱱᱰ ᱟᱛᱮᱫ ᱜᱮ ᱱᱚᱣᱟ ᱦᱤᱡᱩᱜ ᱠᱟᱱᱟ᱾ ᱱᱚᱝᱠᱟ᱾ ᱟᱪᱪᱷᱟ, ᱱᱤᱛᱚᱜ ᱟᱵᱚᱣᱟᱜ ᱪᱤᱠᱤ ᱨᱮᱱᱟᱜ ᱵᱚᱱ ᱪᱟᱞᱟᱣ ᱞᱮᱱ ᱜᱮ᱾ ᱟᱵᱚ ᱫᱚ ᱱᱚᱝᱠᱟ ᱵᱚᱱ ᱚᱞ ᱛᱟᱦᱮᱱᱟ, ᱫᱟᱜ, ᱢᱟᱜ, ᱨᱟᱜ᱾ ᱱᱚᱜᱼᱚᱭ ᱱᱚᱰᱮ ᱫᱚ ᱱᱚᱣᱟ ᱫᱚ ᱪᱮᱠ ᱥᱟᱣᱩᱱᱰ ᱞᱮᱠᱟ ᱠᱟᱛᱮ ᱵᱮᱵᱚᱦᱟᱨᱚᱜ ᱠᱟᱱᱟ᱾ ᱚᱜ ᱫᱚ ᱪᱮᱠ ᱥᱟᱣᱩᱱᱰ, ᱵᱷᱚᱭᱮᱥᱞᱮᱥ ᱥᱟᱣᱩᱱᱰ᱾ ᱪᱤᱠᱤ ᱱᱚᱝᱠᱟ ᱠᱟᱛᱮ ᱵᱮᱱᱟᱣ ᱠᱟᱫᱟ ᱜᱩᱨᱩ ᱜᱚᱢᱠᱮ, ᱟᱹᱰᱤ ᱢᱚᱡᱽ᱾ ᱱᱚᱜᱼᱚ ᱱᱚᱣᱟ ᱪᱮᱠ ᱥᱟᱣᱩᱱᱰ ᱜᱮ, ᱱᱚᱣᱟ ᱜᱮ ᱵᱷᱚᱭᱮᱥᱞᱮᱥ ᱥᱟᱣᱩᱱᱰ ᱜᱮ half check sound, half voiced sound ᱞᱮᱠᱟᱛᱮ ᱵᱮᱵᱷᱟᱨ ᱜᱟᱱᱚᱜᱼᱟ᱾ ᱚᱱᱟ ᱞᱟᱹᱜᱤᱫ ᱜᱩᱨᱩ ᱜᱚᱢᱠᱮ ᱟᱨ ᱢᱤᱫᱴᱟᱝ ᱪᱤᱱᱦᱟᱹ, ᱡᱟᱦᱟᱸ ᱡᱟᱯᱟᱜ ᱟᱲᱟᱝ ᱵᱚᱱ ᱞᱟᱹᱭᱫᱟ, ᱵᱟᱝᱞᱟ ᱨᱮ ᱡᱮᱢᱚᱱ ᱪᱚᱱᱫᱨᱚ ᱵᱤᱱᱫᱩ ᱢᱮᱱᱟᱜᱼᱟ, ᱵᱤᱥᱚᱨᱜᱚ ᱢᱮᱱᱟᱜᱼᱟ, ᱚᱱᱩᱥᱟᱨ, ᱚᱱᱠᱟᱜᱮ ᱚᱦᱚᱫ ᱵᱮᱱᱟᱣ ᱠᱟᱫᱟ ᱜᱩᱨᱩ ᱜᱚᱢᱠᱮ᱾ ᱛᱤᱱᱟᱹᱜ ᱩᱭᱦᱟᱹᱨ ᱵᱷᱟᱵᱽᱱᱟ ᱠᱟᱛᱮ ᱧᱮᱞ ᱯᱮ, ᱱᱚᱣᱟ ᱪᱮᱠ ᱥᱟᱣᱩᱱᱰ ᱥᱮ ᱵᱷᱚᱭᱮᱥᱞᱮᱥ ᱥᱟᱣᱩᱱᱰ ᱜᱮ ᱦᱟᱯ ᱵᱷᱚᱭᱮᱥ ᱟᱨ ᱦᱟᱯ ᱪᱮᱠ ᱥᱟᱣᱩᱱᱰ ᱞᱮᱠᱟ ᱠᱟᱛᱮ ᱵᱮᱵᱚᱦᱟᱨ ᱜᱟᱱᱚᱜᱼᱟ᱾ ᱧᱮᱞ ᱢᱮ, ᱫᱟᱜ ᱠᱷᱚᱱ, ᱮ ᱪᱟᱸᱫᱚ ᱢᱟᱥᱮ ᱫᱟᱜᱽ ᱢᱮ, ᱮ ᱵᱟᱹᱵᱩ ᱢᱟᱥᱮ ᱚᱱᱟ ᱫᱟᱨᱮ ᱢᱟᱜᱽ ᱢᱮ, ᱮ ᱵᱤᱴᱤ ᱢᱟᱥᱮ ᱨᱟᱜᱽ ᱢᱮ, ᱞᱩᱜᱽᱲᱤᱡ, ᱞᱩᱜᱽᱲᱤᱡ᱾ ᱧᱮᱞ ᱯᱮ, ᱦᱟᱯ ᱪᱮᱠ ᱥᱟᱣᱩᱱᱰ ᱦᱤᱡᱩᱜ ᱠᱟᱱᱟ, ᱦᱟᱯ ᱵᱷᱚᱭᱮᱥ ᱥᱟᱣᱩᱱᱰ ᱦᱤᱡᱩᱜ ᱠᱟᱱᱟ᱾ ᱧᱮᱞ ᱢᱮ, ᱱᱚᱜᱼᱚ ᱱᱚᱣᱟ ᱜᱮ ᱟᱵᱟᱨ ᱵᱷᱚᱭᱮᱥᱰ ᱥᱟᱣᱩᱱᱰ ᱞᱮᱠᱟ ᱠᱟᱛᱮ ᱵᱚᱱ ᱵᱮᱵᱚᱦᱟᱨ ᱫᱟᱲᱮᱭᱟᱜᱼᱟ, ᱡᱚᱠᱷᱚᱱ ᱱᱚᱣᱟ ᱨᱮ ᱵᱷᱟᱣᱮᱞ ᱥᱟᱣᱩᱱᱰ ᱵᱚᱱ ᱥᱮᱞᱮᱫᱟ᱾ ᱱᱚᱜᱼᱚᱭ ᱵᱷᱟᱣᱮᱞ ᱥᱟᱣᱩᱱᱰ ᱵᱚᱱ ᱡᱚᱠᱷᱚᱱ ᱵᱚᱱ ᱱᱚᱣᱟ ᱥᱟᱶ ᱵᱚᱱ ᱡᱚᱲᱟᱣᱟ, ᱮᱱᱠᱷᱟᱱ ᱱᱚᱣᱟ ᱫᱚ ᱯᱷᱩᱞᱞᱤ ᱵᱷᱚᱭᱮᱥᱰ ᱥᱟᱣᱩᱱᱰ ᱞᱮᱠᱟ ᱠᱟᱛᱮ ᱦᱤᱡᱩᱜᱼᱟ᱾ ᱱᱚᱜᱼᱚᱭ ᱜᱩᱨᱩ, ᱜᱤᱨᱩ, ᱜᱤᱛᱤᱞ, ᱜᱟᱡᱟᱲ᱾ ᱱᱚᱜᱼᱚᱭ ᱱᱚᱣᱟ ᱫᱚ ᱵᱚᱨᱱᱚ ᱵᱤᱥᱞᱮᱥᱚᱱ ᱠᱚ ᱢᱮᱛᱟᱜᱼᱟ᱾ ᱱᱚᱜᱼᱚ ᱱᱚᱝᱠᱟ ᱵᱚᱨᱱᱚ ᱵᱤᱥᱞᱮᱥᱚᱱ᱾ ᱚᱱᱠᱟᱜᱮ ᱟᱡ ᱦᱚᱸ ᱟᱵᱚᱣᱟᱜ ᱪᱮᱠ ᱥᱟᱣᱩᱱᱰ ᱠᱟᱱᱟ᱾ ᱥᱟᱱᱛᱟᱲᱤ ᱚᱞᱪᱤᱠᱤ ᱫᱚ ᱟᱡ ᱦᱚᱸ ᱪᱮᱠ ᱥᱟᱣᱩᱱᱰ ᱞᱮᱠᱟ ᱠᱟᱛᱮ ᱵᱚᱱ ᱞᱮᱠᱷᱟᱣ ᱠᱟᱫᱟ᱾ ᱱᱚᱜᱼᱚᱭ ᱜᱚᱡ, ᱵᱚᱡ, ᱞᱟᱡ᱾ ᱧᱮᱞ ᱯᱮ, ᱱᱚᱣᱟ ᱵᱷᱚᱭᱮᱥᱞᱮᱥ ᱥᱟᱣᱩᱱᱰ ᱜᱮ ᱚᱦᱚᱫ ᱮᱢ ᱛᱟᱞᱟᱛᱮ ᱦᱟᱯ ᱪᱮᱠ ᱥᱟᱣᱩᱱᱰ ᱵᱟ ᱦᱟᱯ ᱵᱷᱚᱭᱮᱥᱰ ᱥᱟᱣᱩᱱᱰ ᱞᱮᱠᱟ ᱠᱟᱛᱮ ᱵᱮᱵᱚᱦᱟᱨ ᱜᱟᱱᱚᱜᱼᱟ᱾ ᱱᱚᱣᱟ ᱜᱩᱨᱩ ᱜᱚᱢᱠᱮ ᱟᱹᱰᱤ ᱢᱚᱡᱽ ᱥᱟᱭᱮᱱᱴᱤᱯᱷᱤᱠᱮᱞᱤ, ᱯᱷᱚᱱᱮᱴᱤᱠᱮᱞᱤ, ᱞᱚᱡᱤᱠᱮᱞᱤ ᱱᱚᱣᱟᱭ ᱩᱫᱩᱜ ᱥᱚᱫᱚᱨ᱾ ᱱᱚᱜᱼᱚᱭ ᱵᱚᱡᱽ ᱢᱮ, ᱮ ᱵᱟᱹᱵᱩ, ᱢᱟᱥᱮ ᱯᱟᱹᱱᱦᱟᱹᱭ ᱛᱟᱢ ᱫᱚ ᱵᱚᱡᱽ ᱢᱮ᱾ ᱵᱟᱡᱽᱱᱟ, ᱧᱮᱞ ᱢᱮ, half checked, half check sound, half voiced sound. ᱱᱚᱜᱼᱚ ᱱᱚᱣᱟ ᱜᱮ ᱟᱵᱟᱨ ᱯᱷᱩᱞᱞᱤ ᱵᱷᱚᱭᱮᱥᱰ, ᱱᱚᱜᱼᱚᱭ ᱡᱚᱠᱷᱚᱱ ᱱᱚᱣᱟ ᱥᱟᱶ ᱵᱷᱟᱣᱮᱞ ᱥᱟᱣᱩᱱᱰ ᱥᱮᱞᱮᱫᱚᱜᱼᱟ, ᱩᱱ ᱚᱠᱛᱚ ᱜᱮ ᱱᱚᱣᱟ ᱫᱚ ᱵᱷᱚᱭᱮᱥᱰ ᱥᱟᱣᱩᱱᱰ ᱮ ᱥᱚᱫᱚᱨᱟ᱾ ᱱᱚᱜᱼᱚᱭ ᱡᱟᱴᱟ, ᱡᱟᱞᱟ, ᱡᱟᱞᱮ, ᱡᱚᱵᱮ, ᱱᱚᱜᱼᱚᱭ᱾ ᱟᱨ ᱡᱟᱦᱟᱸᱭ ᱠᱚ ᱚᱞᱪᱤᱠᱤ ᱠᱚ ᱵᱤᱨᱳᱫᱷ ᱮᱫᱟ ᱥᱟᱱᱛᱟᱲᱤ ᱞᱟᱹᱜᱤᱫ, ᱟᱨ ᱥᱟᱱᱛᱟᱲᱤ ᱞᱟᱹᱜᱤᱫ ᱚᱞᱪᱤᱠᱤ ᱠᱚ ᱢᱮᱱᱫᱟ, ᱟᱨ ᱥᱟᱱᱛᱟᱲᱤ ᱞᱟᱹᱜᱤᱫ ᱚᱞᱪᱤᱠᱤ ᱨᱮ ᱠᱟ, ᱪᱟ, ᱛᱟ, ᱯᱟ, ᱜᱟ ᱱᱚᱣᱟ ᱪᱮᱠ ᱥᱟᱣᱩᱱᱰ ᱞᱮᱠᱟᱛᱮ ᱵᱮᱵᱚᱦᱟᱨ ᱥᱟᱱᱟᱭᱮᱫ ᱠᱚᱣᱟ, ᱚᱱᱟ ᱱᱤᱛᱚᱜ ᱵᱚᱱ ᱧᱮᱞ ᱞᱮᱜᱮ᱾ ᱩᱱᱠᱩ ᱫᱚ ᱱᱚᱝᱠᱟ ᱠᱚ ᱚᱞ ᱛᱟᱦᱮᱱᱟ, ᱫᱟᱜ, ᱨᱟᱜ, ᱢᱟᱜ᱾ ᱧᱮᱞ ᱯᱮ, ᱱᱚᱣᱟ ᱠᱚᱫᱚ ᱪᱮᱠ ᱥᱟᱣᱩᱱᱰ ᱥᱮ ᱵᱷᱚᱭᱮᱥᱞᱮᱥ ᱥᱟᱣᱩᱱᱰ᱾ ᱧᱮᱞ ᱯᱮ, ᱱᱚᱣᱟ ᱫᱟᱜ ᱠᱷᱚᱱ ᱫᱟᱜᱽ ᱢᱮ ᱵᱟᱝ ᱦᱤᱡᱩᱜᱼᱟ, ᱦᱟᱯ ᱪᱮᱠ ᱥᱟᱣᱩᱱᱰ ᱥᱮ ᱦᱟᱯ ᱵᱷᱚᱭᱮᱥ ᱵᱟᱝ ᱟᱹᱜᱩ ᱫᱟᱲᱮᱭᱟᱜᱼᱟ᱾ ᱱᱚᱜᱼᱚᱭ ᱫᱟᱜᱽ ᱢᱮ, ᱨᱟᱜᱽ ᱢᱮ, ᱢᱟᱜᱽ ᱢᱮ, ᱵᱟᱝ ᱦᱤᱡᱩᱜ ᱠᱟᱱᱟ᱾ ᱱᱚᱜᱼᱚ ᱱᱚᱣᱟ ᱥᱟᱣᱩᱱᱰ ᱟᱢ ᱦᱟᱯ ᱵᱷᱚᱭᱮᱥ ᱞᱟᱹᱜᱤᱫ ᱫᱚ ᱟᱢᱟᱜ ᱮᱴᱟᱜ ᱢᱤᱫᱴᱟᱝ ᱞᱮᱴᱟᱨ ᱟᱹᱜᱩ ᱦᱩᱭᱩᱜ ᱠᱟᱱ ᱛᱟᱢᱟ, ᱜᱟ, ᱜᱟ᱾ ᱟᱨ ᱱᱚᱣᱟ ᱵᱷᱚᱭᱮᱥ ᱫᱚ ᱴᱷᱤᱠ ᱜᱮᱭᱟ ᱱᱚᱛᱮ ᱫᱚ᱾ ᱚᱱᱠᱟᱜᱮ ᱵᱟᱝᱞᱟ ᱦᱚᱸ ᱧᱮᱞ ᱢᱟᱵᱚᱱ, ᱪᱮᱠ ᱥᱟᱣᱩᱱᱰ ᱞᱮᱠᱟ ᱠᱟᱛᱮ ᱫᱟᱜ, ᱨᱟᱜ, ᱢᱟᱜ, ᱱᱚᱜᱼᱚ ᱱᱚᱣᱟ ᱪᱮᱠ ᱥᱟᱣᱩᱱᱰ ᱠᱚ ᱟᱵᱟᱨ ᱧᱮᱞ ᱢᱟᱵᱚᱱ, ᱦᱟᱯ ᱪᱮᱠ ᱥᱟᱣᱩᱱᱰ ᱥᱮ ᱦᱟᱯ ᱵᱷᱚᱭᱮᱥᱰ ᱵᱟᱝ ᱦᱤᱡᱩᱜᱼᱟ᱾ ᱫᱟᱜᱽ ᱢᱮ, ᱨᱟᱜᱽ ᱢᱮ, ᱢᱟᱜᱽ ᱢᱮ, ᱵᱟᱝ ᱠᱚᱱᱵᱷᱟᱨᱴ ᱜᱟᱱᱚᱜ ᱠᱟᱱᱟ, ᱵᱟᱝ ᱴᱨᱟᱱᱥᱯᱷᱚᱨᱢ ᱜᱟᱱᱚᱜ ᱠᱟᱱᱟ᱾ ᱚᱱᱟ ᱞᱟᱹᱜᱤᱫ ᱧᱮᱞ ᱢᱮ, ᱮᱴᱟᱜ ᱦᱤᱡᱩᱜ ᱠᱟᱱᱟ, ᱜᱟᱹ ᱥᱟᱣᱩᱱᱰ ᱟᱹᱜᱩ ᱞᱟᱜᱟᱜ ᱢᱮ, ᱫᱟᱜᱽ ᱢᱮ, ᱨᱟᱜᱽ ᱢᱮ, ᱢᱟᱜᱽ ᱢᱮ, ᱥᱚᱢᱵᱷᱚᱵ ᱵᱟᱝ ᱜᱟᱱ ᱞᱮᱱᱟ᱾ ᱱᱚᱜᱼᱚ ᱱᱚᱝᱠᱟ᱾ ᱮᱱᱠᱷᱟᱱ ᱵᱩᱡᱷᱟᱹᱣ ᱫᱟᱲᱮᱭᱟᱫᱟ ᱵᱚᱱ, ᱱᱚᱜᱼᱚ ᱱᱚᱰᱮ ᱟᱵᱚᱣᱟᱜ ᱡᱟᱦᱟᱸ ᱪᱮᱠ ᱥᱟᱣᱩᱱᱰ ᱚ, ᱟᱭ, ᱩ, ᱱᱚᱣᱟ ᱠᱚᱫᱚ half check sound, half voiced sound ᱞᱮᱠᱟ ᱠᱟᱛᱮ ᱵᱮᱵᱚᱦᱟᱨ ᱜᱟᱱᱚᱜ ᱛᱟᱦᱮᱱᱟ᱾ ᱟᱨ ᱚᱱᱟ ᱞᱟᱹᱜᱤᱫ ᱫᱚ ᱜᱩᱨᱩ ᱜᱚᱢᱠᱮ ᱚᱦᱚᱫ ᱧᱩᱛᱩᱢ ᱢᱤᱫᱴᱮᱱ ᱡᱟᱯᱟᱜ ᱪᱤᱠᱤ ᱵᱮᱱᱟᱣ ᱠᱟᱫᱟ, ᱡᱟᱦᱟᱸ ᱫᱚ ᱵᱟᱝᱞᱟ ᱵᱚᱨᱱᱚᱢᱟᱞᱟ ᱨᱮ ᱪᱚᱱᱫᱨᱚᱵᱤᱱᱫᱩ, ᱚᱱᱩᱥᱟᱨ, ᱵᱤᱥᱚᱨᱜᱚ ᱢᱮᱱᱟᱜᱼᱟ᱾ ᱱᱚᱜᱼᱚᱭ ᱧᱮᱞ ᱛᱟᱵᱚᱱ ᱯᱮ, ᱱᱚᱜᱼᱚᱭ᱾ ᱛᱟᱦᱚᱞᱮ ᱵᱩᱡᱷᱟᱹᱣ ᱫᱟᱲᱮᱭᱟᱜ ᱠᱟᱱᱟ ᱯᱮ ᱫᱤᱥᱚᱢ ᱦᱚᱲ ᱠᱚ, ᱱᱚᱣᱟ ᱫᱟᱜ, ᱢᱟᱜ, ᱨᱟᱜ, ᱱᱚᱣᱟ ᱫᱚ ᱡᱚᱛᱷᱟᱛ ᱜᱮᱭᱟ᱾ ᱱᱚᱣᱟ ᱫᱚ ᱫᱟᱜ, ᱫᱟᱜᱽ ᱫᱚ ᱵᱟᱝ ᱠᱟᱱᱟ, ᱢᱟᱜ, ᱢᱟᱜᱽ ᱫᱚ ᱵᱟᱝ ᱠᱟᱱᱟ, ᱨᱟᱜ, ᱨᱟᱜᱽ ᱫᱚ ᱵᱟᱝ ᱠᱟᱱᱟ᱾ ᱱᱚᱜᱼᱚ ᱱᱚᱣᱟ ᱠᱚ ᱠᱟᱱᱟ, ᱫᱟᱜᱽ ᱢᱮ, ᱢᱟᱜᱽ ᱢᱮ, ᱨᱟᱜᱽ ᱢᱮ, ᱱᱚᱜᱼᱚ ᱱᱚᱰᱮ, ᱱᱚᱜᱼᱚᱭ᱾ ᱟᱨ ᱱᱚᱜᱼᱚ ᱱᱚᱣᱟ ᱥᱯᱮᱞᱤᱝ ᱠᱚᱫᱚ ᱡᱚᱛᱷᱟᱛ ᱜᱮᱭᱟ᱾